ᱟᱹᱞᱤᱧ ᱧᱩᱛᱩᱢ ᱫᱚ ᱥᱚᱱᱛᱳᱥ ᱴᱩᱰᱩ, ᱵᱤᱨᱥᱤᱝᱯᱩᱨ ᱠᱟᱫᱟᱠᱩᱞᱤ, ᱜᱚᱝᱜᱟᱵᱚᱫᱽ ᱨᱮᱱ ᱠᱟᱱᱟᱞᱤᱧ᱾ ᱟᱨ ᱛᱮᱦᱮᱧ ᱡᱟᱦᱟᱸ ᱱᱤᱭᱟᱹ ᱠᱟᱨᱟᱢ ᱞᱤᱧ ᱩᱛᱱᱟᱹᱣ ᱞᱮᱫ, ᱵᱚᱞᱮ 16 ᱟᱱᱟ ᱠᱟᱨᱟᱢ, ᱟᱹᱰᱤ ᱢᱚᱡᱽ, ᱵᱚᱞᱮ ᱥᱚᱵ ᱦᱚᱲᱟᱜ ᱥᱚᱦᱭᱳᱜᱽ ᱛᱮ ᱠᱷᱩᱵ ᱢᱚᱡᱽ, ᱫᱤᱞ ᱫᱟᱲᱮ ᱛᱮ ᱠᱷᱩᱵ ᱢᱚᱡᱽ ᱯᱟᱨᱚᱢ ᱮᱱᱟ᱾ ᱡᱷᱟᱲᱠᱷᱚᱸᱰ ᱨᱮᱱ ᱵᱷᱟᱞᱚ ᱠᱚ ᱠᱚᱨᱟᱣ ᱠᱟᱫᱟ, ᱟᱨ ᱱᱩᱠᱩ ᱦᱚᱸ ᱴᱷᱤᱠ ᱜᱮᱭᱟ ᱠᱚ ᱢᱚᱴᱟᱢᱩᱴᱤ ᱫᱚ᱾ ᱥᱟᱱᱟᱢ ᱠᱚᱜᱮ ᱡᱚᱦᱟᱨ᱾ ᱫᱷᱟᱹᱨᱛᱤ ᱢᱟᱨᱥᱟᱞ ᱥᱟᱱᱛᱟᱲᱤ ᱱᱤᱭᱩᱡᱽ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱦᱮᱱᱟᱜᱼᱟ᱾ ᱟᱨ ᱛᱮᱦᱮᱧ ᱱᱚᱣᱟ ᱵᱚᱱ ᱧᱮᱞ ᱫᱟᱲᱮᱭᱟᱜ ᱠᱟᱱ ᱫᱷᱟᱱᱵᱟᱫᱽ ᱡᱮᱞᱟ ᱨᱮᱱᱟᱜ ᱵᱟᱹᱞᱤᱭᱟᱹᱯᱩᱨ ᱯᱨᱚᱠᱷᱚᱸᱰ ᱨᱮ ᱜᱚᱝᱜᱟᱵᱚᱛᱤ ᱟᱛᱳ ᱨᱮ 16 ᱟᱱᱟ ᱠᱟᱨᱟᱢ ᱦᱩᱭ ᱥᱟᱫᱷᱟᱨᱚᱱ ᱛᱟᱵᱚᱱᱟ᱾ ᱟᱨ ᱱᱚᱣᱟ ᱵᱚᱱ ᱧᱮᱞ ᱫᱟᱲᱮᱭᱟᱜ ᱠᱟᱱ ᱱᱩᱠᱩ ᱮᱱᱮᱡ ᱠᱚᱠᱚ ᱦᱮᱡ ᱟᱠᱟᱱ ᱠᱚ, ᱟᱨ ᱱᱩᱠᱩ ᱩᱯᱨᱩᱢ ᱵᱚᱱ ᱠᱩᱞᱤ ᱠᱚᱣᱟ ᱚᱠᱟ ᱠᱷᱚᱡ ᱠᱚ ᱦᱮᱡ ᱟᱠᱟᱱᱟ᱾ ᱟᱫᱚ ᱱᱚᱛᱮ ᱞᱟᱹᱭ ᱵᱮᱱ ᱥᱮ, ᱚᱠᱟ ᱠᱷᱚᱡ ᱵᱮᱱ ᱦᱮᱡ ᱟᱠᱟᱱᱟ? ᱢᱚᱥᱱᱚᱫᱤ᱾ ᱮᱰᱨᱮᱥ ᱯᱩᱨᱟᱹ ᱞᱟᱹᱭ ᱵᱮᱱ᱾ ᱟᱞᱮᱭᱟᱜ ᱮᱰᱨᱮᱥ ᱫᱚ ᱦᱩᱭᱩᱜ ᱠᱟᱱᱟ ᱢᱚᱦᱤᱥᱱᱚᱫᱤ᱾ ᱢᱚᱦᱤᱥᱱᱚᱫᱤ᱾ ᱚᱠᱟ ᱠᱷᱚᱡ, ᱡᱷᱟᱲᱠᱷᱚᱸᱰ ᱠᱷᱚᱡ, ᱵᱟᱝᱜᱟᱞ ᱠᱷᱚᱡ, ᱚᱠᱟ ᱠᱷᱚᱱ? ᱵᱟᱝᱜᱟᱞ᱾ ᱟᱯᱮ ᱨᱮᱱ ᱜᱩᱨᱩ ᱦᱟᱲᱟᱢᱟᱜ ᱧᱩᱛᱩᱢ ᱫᱚ ᱪᱮᱫ ᱠᱟᱱᱟ? ᱵᱟᱹᱧ ᱫᱤᱥᱟᱹᱭ ᱛᱟᱦᱮᱱᱟ ᱤᱧ ᱫᱚ᱾ ᱯᱟᱹᱣᱨᱤᱭᱟᱹ ᱠᱟᱱᱟᱭ, ᱟᱫᱚ ᱧᱩᱛᱩᱢ ᱫᱚ ᱜᱩᱨᱩ ᱵᱟᱵᱟ, ᱟᱵᱮᱱ ᱱᱚᱰᱮ ᱜᱚᱝᱜᱟᱵᱚᱫᱽ ᱟᱛᱳ ᱛᱮᱵᱮᱱ ᱦᱮᱡ ᱟᱠᱟᱱᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱮᱱ ᱵᱩᱡᱮᱫ ᱠᱟᱱᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ, ᱟᱹᱰᱤ ᱱᱟᱯᱟᱭ᱾ ᱟᱨ ᱱᱚᱜᱼᱚᱭ ᱱᱚᱣᱟ ᱡᱷᱟᱲᱠᱷᱚᱸᱰ ᱫᱤᱥᱚᱢ ᱦᱮᱡ ᱠᱟᱛᱮ ᱱᱚᱜᱼᱚᱭ ᱟᱵᱮᱱ ᱠᱟᱨᱟᱢ ᱠᱮᱫᱟ ᱵᱮᱱ, ᱟᱨ ᱡᱷᱟᱲᱠᱷᱚᱸᱰ ᱟᱵᱮᱱ ᱦᱮᱡ ᱵᱟᱲᱟ ᱟᱠᱟᱱᱟ ᱵᱮᱱ ᱥᱮ ᱵᱟᱝ? ᱦᱟᱱᱟ ᱡᱟᱢᱛᱚᱲᱟ ᱫᱷᱟᱹᱨᱤᱡ ᱞᱤᱧ ᱥᱮᱱ ᱠᱟᱱᱟ, ᱡᱷᱟᱲᱠᱷᱚᱸᱰ ᱯᱟᱨᱚᱢ ᱠᱟᱛᱮ᱾ ᱦᱮᱸ, ᱡᱷᱟᱲᱠᱷᱚᱸᱰ ᱨᱮ ᱛᱚᱵᱮ ᱟᱹᱰᱤ ᱟᱭᱢᱟ ᱡᱟᱭᱜᱟ ᱵᱮᱱ ᱫᱟᱬᱟ ᱟᱠᱟᱫ ᱜᱮᱭᱟ, ᱱᱚᱰᱮ ᱜᱚᱝᱜᱟᱵᱚᱫᱽ ᱦᱮᱡ ᱠᱟᱛᱮ ᱪᱮᱫ ᱞᱮᱠᱟ ᱵᱮᱱ ᱵᱩᱡᱽ ᱠᱮᱜᱼᱟ? ᱱᱚᱰᱮ ᱦᱮᱡ ᱠᱟᱛᱮ ᱟᱯᱮ ᱱᱚᱣᱟ ᱟᱛᱳ ᱦᱚᱲᱟᱜ ᱟᱹᱰᱤ ᱢᱚᱛᱟᱢᱚᱛ ᱟᱹᱰᱤ ᱮᱠ ᱜᱮᱛᱟ ᱯᱮᱭᱟ, ᱟᱹᱰᱤ ᱨᱟᱹᱥᱠᱟᱹ ᱯᱮ ᱵᱩᱡᱷᱟᱹᱣ ᱦᱚᱪᱚ ᱠᱮᱫ ᱞᱮᱭᱟ, ᱡᱚᱢ ᱧᱩ ᱠᱚᱨᱮ ᱥᱚᱵ ᱨᱮᱜᱮ ᱵᱷᱟᱜᱮ ᱞᱮ ᱵᱩᱡᱷᱟᱹᱣ ᱠᱟᱫᱟ᱾ ᱟᱨᱦᱚᱸ ᱚᱱᱠᱟ ᱡᱩᱫᱤ ᱠᱟᱨᱟᱢ ᱨᱮᱱᱟᱜ ᱚᱠᱛᱚ ᱛᱤᱭᱳᱜᱚᱜ ᱛᱟᱞᱮ, ᱡᱩᱫᱤ ᱞᱮ ᱢᱮᱛᱟ ᱵᱮᱱᱟ, ᱛᱚ ᱨᱟᱹᱥᱠᱟᱹ ᱛᱮᱵᱮᱱ ᱦᱤᱡᱩᱜᱼᱟ ᱥᱮ ᱵᱟᱵᱮᱱ ᱦᱤᱡᱩᱜᱼᱟ? ᱦᱤᱡᱩᱜ ᱟᱹᱞᱤᱧ᱾ ᱟᱨ ᱱᱩᱠᱩ ᱟᱵᱮᱱ ᱨᱮᱱ ᱡᱟᱦᱟᱸᱭ ᱦᱮᱱᱟᱜ ᱟᱠᱟᱫ ᱠᱚ, ᱱᱩᱠᱩ ᱪᱮᱞᱟ ᱠᱚ ᱟᱹᱰᱤ ᱟᱭᱢᱟ ᱧᱮᱞᱚᱜ ᱠᱟᱱᱟ ᱠᱚ, ᱛᱚ ᱛᱤᱱᱟᱹᱜ ᱜᱟᱱ ᱦᱮᱱᱟᱜ ᱠᱚ ᱛᱟᱵᱚᱱᱟ? ᱢᱮᱱᱟᱜ ᱠᱚᱣᱟ ᱢᱚᱴᱟᱢᱩᱴᱤ ᱮᱠᱷᱚᱱ ᱱᱤᱛ ᱵᱚᱨᱛᱚᱢᱟᱱ ᱫᱚ ᱳᱭ 25-26 ᱡᱚᱱ᱾ ᱟᱪᱪᱷᱟ, ᱟᱪᱪᱷᱟ᱾ ᱟᱨ ᱟᱵᱮᱱᱟᱜ ᱯᱩᱨᱟᱹ ᱮᱰᱨᱮᱥ ᱞᱟᱹᱭ ᱵᱮᱱ᱾ ᱟᱹᱞᱤᱧᱟᱜ ᱧᱩᱛᱩᱢ ᱫᱚ ᱪᱚᱱᱫᱨᱚᱠᱟᱱᱛᱚ ᱥᱳᱱᱟᱯᱟᱣᱨᱤ, ᱟᱛᱳ ᱫᱚ ᱵᱮᱱᱟᱜᱩᱲᱤᱭᱟ, ᱯᱳᱥᱴ ᱚᱯᱷᱤᱥ ᱴᱟᱨᱟᱵᱟᱲᱤ, ᱛᱷᱟᱱᱟ ᱫᱚ ᱥᱟᱛᱩᱲᱤ, ᱡᱮᱞᱟ ᱫᱚ ᱯᱩᱨᱩᱞᱤᱭᱟᱹ, ᱯᱚᱪᱷᱤᱢ ᱵᱟᱝᱞᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱟᱵᱚ ᱵᱚᱱ ᱧᱮᱞ ᱠᱮᱫ ᱡᱟᱦᱟᱸ ᱫᱚ ᱵᱟᱹᱞᱤᱭᱟᱹᱯᱩᱨ ᱯᱨᱚᱠᱷᱚᱸᱰ ᱨᱮᱱᱟᱜ ᱜᱚᱝᱜᱟᱵᱚᱛ ᱟᱛᱳ ᱠᱟᱱᱟ, ᱟᱨ ᱱᱚᱰᱮ ᱠᱟᱨᱟᱢ ᱵᱤᱱᱛᱤ ᱟᱹᱰᱤ ᱱᱟᱯᱟᱭ ᱦᱩᱭᱮᱱ ᱛᱟᱵᱚᱱᱟ᱾ ᱜᱚᱝᱠᱮ, ᱱᱚᱛᱮ ᱫᱩᱜ ᱵᱮᱱ, ᱟᱹᱰᱤ ᱟᱭᱢᱟ ᱦᱚᱲ ᱠᱚ ᱦᱮᱡ ᱟᱠᱟᱱᱟ, ᱟᱨ ᱱᱚᱛᱮ ᱫᱚ ᱡᱟᱦᱟᱸ ᱵᱚᱸᱜᱟ ᱵᱩᱨᱩ ᱦᱩᱭᱮᱱ ᱛᱟᱵᱚᱱᱟ, ᱚᱱᱟ ᱨᱮᱱᱟᱜ ᱯᱨᱚᱥᱟᱫ ᱠᱚ ᱡᱚᱢᱮᱫ ᱠᱟᱱᱟ᱾ ᱱᱚᱜᱼᱚᱭ ᱟᱵᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱜᱚᱝᱜᱟᱵᱟᱛᱟ ᱟᱹᱛᱩ ᱨᱮᱱᱟᱜ ᱥᱠᱩᱞ ᱠᱟᱱ ᱛᱟᱵᱚᱱᱟ, ᱟᱨ ᱱᱚᱰᱮ ᱥᱠᱩᱞ ᱨᱮᱜᱮ ᱡᱟᱦᱟᱸ ᱠᱟᱨᱟᱢ ᱵᱤᱱᱛᱤ ᱦᱩᱭᱮᱱ ᱛᱟᱵᱚᱱᱟ, ᱚᱱᱟ ᱨᱮᱱᱟᱜ ᱯᱨᱚᱥᱟᱫ ᱞᱮᱠᱟᱛᱮ ᱱᱚᱰᱮ ᱥᱩᱲᱟᱹ ᱵᱮᱱᱟᱣ ᱟᱠᱟᱱ ᱛᱟᱵᱚᱱᱟ, ᱡᱟᱦᱟᱸ ᱫᱚ ᱱᱩᱠᱩ ᱠᱚ ᱫᱩᱲᱩᱵ ᱟᱠᱟᱱᱟ, ᱱᱩᱠᱩ ᱠᱚ ᱡᱚᱢᱮᱫ ᱛᱟᱵᱚᱱᱟ᱾ ᱜᱚᱝᱠᱮ, ᱚᱱᱟ ᱠᱚᱨᱮ ᱩᱫᱩᱜ ᱠᱚᱵᱮᱱ, ᱛᱤᱱᱟᱹᱜ ᱦᱚᱲ ᱦᱮᱱᱟᱜ ᱟᱠᱟᱫ ᱠᱚᱣᱟ? ᱯᱩᱨᱟᱹ ᱦᱟᱛᱟᱣ ᱢᱮ᱾ ᱦᱟᱱᱛᱮ ᱦᱟᱛᱟᱣ ᱵᱮᱱ᱾ ᱚᱱᱛᱮ ᱯᱮ ᱠᱩᱞᱤ ᱫᱟᱲᱮᱭᱟᱜᱼᱟ᱾ ᱟᱨ ᱢᱤᱫᱴᱮᱡ ᱜᱚᱝᱠᱮ, ᱟᱨ ᱱᱩᱠᱤᱱᱟᱜ ᱩᱯᱨᱩᱢ ᱞᱤᱧ ᱠᱩᱞᱤ ᱠᱟᱱᱟ᱾ ᱞᱟᱹᱭ ᱵᱮᱱ ᱟᱵᱮᱱᱟᱜ ᱩᱯᱨᱩᱢ᱾ ᱟᱹᱞᱤᱧ ᱧᱩᱛᱩᱢ ᱫᱚ ᱥᱚᱱᱛᱳᱥ ᱴᱩᱰᱩ, ᱵᱤᱨᱥᱤᱝᱯᱩᱨ ᱠᱟᱫᱟᱠᱩᱞᱤ, ᱜᱚᱝᱜᱟᱵᱟᱫᱽ ᱨᱮᱱ ᱠᱟᱱᱟᱞᱤᱧ᱾ ᱟᱨ ᱛᱮᱦᱮᱧ ᱡᱟᱦᱟᱸ ᱱᱤᱭᱟᱹ ᱠᱟᱨᱟᱢ ᱞᱤᱧ ᱩᱛᱱᱟᱹᱣ ᱞᱮᱫ, ᱵᱚᱞᱮ ᱥᱳᱞᱳ ᱟᱱᱟ ᱠᱟᱨᱟᱢ, ᱟᱹᱰᱤ ᱢᱚᱡᱽ, ᱵᱚᱞᱮ ᱥᱚᱵ ᱦᱚᱲᱟᱜ ᱥᱚᱦᱭᱳᱜᱽ ᱛᱮ ᱠᱷᱩᱵ ᱢᱚᱡᱽ, ᱫᱤᱞ ᱫᱟᱲᱮ ᱛᱮ ᱠᱷᱩᱵ ᱢᱚᱡᱽ ᱯᱟᱨᱚᱢ ᱮᱱᱟ᱾ ᱟᱨ ᱛᱮᱦᱮᱧ ᱱᱚᱜᱼᱚᱭ ᱡᱟᱦᱟᱸ ᱛᱤᱱᱟᱹᱜ ᱞᱮ ᱧᱮᱞ ᱧᱟᱢᱮᱫ, ᱥᱚᱵ ᱦᱚᱲᱟᱜ ᱜᱚᱲᱚ ᱥᱚᱯᱚᱦᱚᱫ ᱛᱮ ᱵᱚᱞᱮ ᱢᱚᱡᱽ ᱜᱮ ᱯᱟᱨᱚᱢ ᱮᱱᱟ, ᱱᱤᱭᱟᱹ ᱢᱮᱱ ᱠᱟᱛᱮ ᱜᱮᱞᱤᱧ᱾ ᱟᱪᱪᱷᱟ ᱜᱚᱝᱠᱮ, ᱟᱨᱚ ᱱᱚᱣᱟ ᱫᱷᱟᱨᱮ ᱯᱟᱥᱮ ᱨᱮ ᱟᱨᱚ ᱠᱟᱨᱟᱢ ᱵᱤᱱᱛᱤ ᱦᱩᱭ ᱠᱟᱱ ᱜᱮᱭᱟ, ᱢᱮᱱᱠᱷᱟᱱ ᱱᱚᱰᱮ ᱫᱚ ᱟᱹᱰᱤ ᱱᱟᱯᱟᱭ ᱞᱤᱧ ᱧᱮᱞᱮᱫ ᱠᱟᱱᱟ, ᱡᱚᱢ ᱨᱮᱱᱟᱜ ᱵᱮᱵᱚᱥᱛᱷᱟ ᱦᱚᱸ ᱱᱟᱯᱟᱭ ᱦᱩᱭ ᱠᱟᱱᱟ, ᱮᱱᱮᱡ ᱥᱮᱨᱮᱧ ᱠᱚᱣᱟᱜ ᱦᱚᱸ, ᱠᱟᱨᱟᱢ ᱵᱤᱱᱛᱤ ᱦᱚᱸ ᱱᱟᱯᱟᱭ ᱜᱮ ᱦᱩᱭᱱᱟ᱾ ᱛᱚ ᱱᱚᱣᱟ ᱠᱩᱨᱩᱢᱩᱴᱩ ᱛᱤᱱᱟᱹᱜ ᱫᱤᱱ ᱠᱷᱚᱱ ᱛᱟᱦᱮᱸ ᱠᱚᱜᱼᱟ ᱡᱮ ᱤᱱᱟᱹᱜ ᱢᱚᱡᱽ ᱵᱷᱟᱞᱮ ᱦᱩᱭᱱᱟ, ᱱᱟᱯᱟᱭ ᱦᱩᱭᱱᱟ? ᱱᱤᱭᱟᱹ ᱟᱞᱮ ᱢᱚᱴᱟᱢᱩᱴᱤ ᱢᱤᱫ ᱪᱟᱸᱫᱚ ᱞᱟᱦᱟ ᱠᱷᱚᱱ ᱞᱮ ᱱᱤᱭᱟᱹ ᱞᱮ ᱠᱩᱨᱩᱢᱩᱴᱩ ᱠᱮᱫᱟ᱾ ᱟᱨ ᱥᱚᱵ ᱦᱚᱲᱟᱜ ᱥᱚᱦᱭᱳᱜᱽ ᱛᱮ ᱡᱟᱦᱟᱸᱭ ᱦᱟᱱᱛᱮ ᱱᱟᱛᱮ ᱢᱮᱱᱟᱜ ᱠᱚ, ᱵᱚᱭᱦᱟ ᱠᱚ, ᱠᱟᱠᱟ ᱛᱟᱠᱚ, ᱵᱚᱭᱦᱟ ᱛᱟᱠᱚ, ᱡᱟᱦᱟᱸᱭ ᱜᱮ ᱟᱹᱰᱤ ᱠᱚ ᱱᱤᱭᱟᱹ ᱨᱮᱠᱚ ᱡᱳᱜᱽᱫᱟᱱ ᱠᱚ ᱮᱢ ᱠᱟᱱᱟ᱾ ᱟᱨ ᱱᱤᱝᱠᱟᱹ ᱜᱮ ᱟᱨᱚ ᱡᱟᱦᱟᱸᱭ ᱠᱚ ᱵᱟᱦᱨᱮ ᱨᱮ ᱢᱮᱱᱟᱜ ᱠᱚᱣᱟ, ᱩᱱᱠᱩ ᱟᱹᱰᱤ ᱟᱹᱰᱤ ᱥᱟᱨᱦᱟᱣ ᱠᱚ ᱮᱢ ᱠᱟᱱᱟ᱾ ᱟᱨ ᱩᱱᱠᱩ ᱦᱚᱸ ᱥᱟᱨᱦᱟᱣ ᱞᱮ ᱮᱢᱟ ᱠᱚ ᱠᱟᱱᱟ, ᱡᱮᱢᱚᱱ ᱱᱤᱝᱠᱟᱹ ᱜᱮ ᱟᱨᱦᱚᱸ ᱞᱟᱦᱟ ᱥᱮᱫ ᱦᱚᱸ ᱵᱚᱞᱮ ᱦᱩᱭᱩᱜ ᱛᱟᱵᱚᱱ ᱢᱟ᱾ ᱛᱚ ᱱᱚᱜᱼᱚᱭ ᱜᱚᱝᱠᱮ ᱱᱩᱠᱤᱱ ᱵᱚᱱ ᱧᱮᱞ ᱠᱮᱫ ᱠᱤᱱ, ᱱᱩᱠᱤᱱ ᱜᱚᱝᱜᱟᱵᱟᱛᱟ ᱟᱛᱳ ᱨᱮᱱ ᱢᱤᱫᱴᱮᱡ ᱜᱟᱹᱠᱷᱩᱲᱤᱭᱟᱹ ᱠᱟᱱ ᱜᱮᱭᱟ ᱠᱤᱱ, ᱟᱨ ᱱᱩᱠᱩ ᱠᱤᱱ ᱞᱟᱹᱭ ᱠᱮᱫᱼᱟ ᱠᱤ ᱟᱹᱰᱤ ᱱᱟᱯᱟᱭ ᱱᱚᱸᱰᱮᱱᱟᱜ ᱵᱮᱵᱚᱥᱛᱷᱟ ᱦᱩᱭ ᱠᱟᱱᱟ, ᱟᱨ ᱢᱤᱫ ᱢᱟᱹᱦᱱᱟᱹ ᱠᱷᱚᱱ ᱱᱚᱣᱟ ᱠᱩᱨᱩᱢᱩᱴᱩ ᱛᱟᱦᱮᱸ ᱠᱟᱱᱟ, ᱛᱚᱵᱮ ᱜᱮ ᱱᱤᱱᱟᱹᱜ ᱱᱟᱯᱟᱭ ᱦᱩᱭ ᱥᱚᱫᱚᱨ ᱮᱱᱟ᱾ ᱴᱷᱤᱠ ᱜᱮᱭᱟ᱾ ᱱᱚᱰᱮ ᱢᱤᱫᱴᱮᱡ ᱵᱚᱱ ᱧᱮᱞᱮ ᱠᱟᱱ, ᱡᱟᱦᱟᱸ ᱫᱚ ᱜᱚᱜᱚ ᱦᱚᱲ ᱠᱟᱱ ᱛᱟᱵᱚᱱᱟ, ᱟᱨ ᱱᱩᱠᱤᱱᱟᱜ ᱩᱯᱨᱩᱢ ᱵᱚᱱ ᱦᱟᱛᱟᱣᱟ᱾ ᱟᱵᱮᱱ ᱫᱚ ᱚᱠᱟ ᱠᱷᱚᱡ? ᱚᱠᱚᱭ? ᱟᱹᱞᱤᱧ ᱫᱚ ᱚᱠᱟ ᱠᱷᱚᱡ? ᱠᱩᱞᱰᱤ ᱜᱚᱝᱜᱟᱵᱟᱫᱽ᱾ ᱜᱚᱝᱜᱟᱵᱟᱫᱽ ᱠᱷᱚᱡ᱾ ᱟᱨ ᱱᱚᱣᱟ ᱛᱤᱦᱤᱧ ᱱᱚᱰᱮ ᱠᱟᱨᱟᱢ ᱦᱩᱭᱮᱱ, ᱱᱚᱰᱮ ᱠᱟᱨᱟᱢ ᱦᱩᱭᱮᱱ, ᱦᱩᱭ ᱠᱟᱛᱮ ᱟᱯᱮ ᱪᱮᱫ ᱞᱮᱠᱟ ᱯᱮ ᱵᱩᱡᱮᱫ ᱠᱟᱱᱟ? ᱨᱟᱹᱥᱠᱟᱹ ᱥᱮ ᱵᱟᱝ? ᱨᱟᱹᱥᱠᱟᱹ ᱜᱮ᱾ ᱵᱮᱥ ᱜᱮ᱾ ᱟᱨ ᱠᱟᱨᱟᱢ ᱫᱚ ᱟᱨᱚ ᱦᱩᱭ ᱵᱟᱲᱟ ᱟᱠᱟᱱ ᱛᱟᱯᱮ ᱜᱮᱭᱟ᱾ ᱛᱚ ᱡᱷᱟᱲᱠᱷᱚᱸᱰ ᱫᱤᱥᱚᱢ ᱨᱮᱱ ᱠᱟᱨᱟᱢ ᱠᱟᱫᱟ ᱠᱚ ᱟᱨ ᱱᱩᱠᱩ ᱵᱟᱝᱜᱟᱞ ᱨᱮᱱ ᱠᱟᱱᱟ ᱠᱚ᱾ ᱛᱚ ᱵᱷᱟᱜᱮ ᱚᱠᱚᱭᱴᱟᱜ, ᱡᱷᱟᱲᱠᱷᱚᱸᱰ ᱨᱮᱱ ᱵᱷᱟᱞᱮ ᱠᱚ ᱠᱚᱨᱟᱣ ᱠᱟᱱᱟ ᱥᱮ ᱵᱟᱝᱜᱟᱞ ᱨᱮᱱ? ᱡᱷᱟᱲᱠᱷᱚᱸᱰ ᱨᱮᱱ ᱵᱷᱟᱞᱮ ᱠᱚ ᱠᱚᱨᱟᱣ ᱠᱟᱫᱟ᱾ ᱟᱨ ᱱᱩᱠᱩ ᱦᱚᱸ ᱴᱷᱤᱠ ᱜᱮᱭᱟ ᱠᱚ ᱢᱚᱴᱟᱢᱩᱴᱤ ᱫᱚ᱾ ᱟᱨ ᱡᱷᱟᱲᱠᱷᱚᱸᱰ ᱨᱮᱫᱚ ᱪᱮᱫ ᱯᱮ ᱠᱩᱥᱤᱭᱟᱜ ᱛᱟᱦᱮᱱᱟ ᱟᱨ ᱵᱟᱝᱜᱟᱞ ᱨᱮ ᱪᱮᱫ ᱯᱮ ᱠᱩᱥᱤᱭᱟᱜ ᱛᱟᱠᱚ ᱠᱟᱱᱟ ᱱᱩᱠᱩ ᱠᱟᱨᱟᱢ? ᱡᱷᱟᱲᱠᱷᱚᱸᱰ ᱨᱮᱫᱚ ᱵᱤᱱᱛᱤ ᱞᱮ ᱠᱩᱥᱤᱭᱟᱜ ᱛᱟᱠᱚᱣᱟ, ᱯᱷᱤᱨ ᱰᱨᱮᱥ ᱠᱚᱦᱚᱸ ᱩᱱᱠᱩ ᱫᱚ ᱮᱠᱤ ᱜᱮᱛᱟ ᱠᱚᱣᱟ, ᱥᱚᱵ ᱜᱮ᱾ ᱛᱚ ᱟᱨ ᱵᱟᱝᱜᱟᱞ ᱨᱮᱱ ᱯᱮ ᱦᱚᱦᱚ ᱫᱟᱲᱮᱭᱟᱠᱚᱣᱟ᱾ ᱴᱷᱤᱠ ᱜᱮᱭᱟ᱾ ᱦᱮᱡ ᱠᱟᱱᱟ᱾ ᱦᱮᱸ᱾ ᱱᱚᱛᱮ ᱛᱷᱚᱲᱟ ᱠᱚᱭᱚᱜ ᱵᱮᱱ᱾ ᱱᱚᱛᱮ ᱦᱤᱡᱩᱜ ᱢᱮ, ᱱᱚᱛᱮ ᱫᱩᱲᱩᱵ ᱵᱮᱱ, ᱱᱚᱛᱮ᱾ ᱞᱟᱭᱤᱱ ᱨᱮᱜᱮ ᱛᱟᱦᱮᱱ ᱵᱮᱱ᱾ ᱡᱚᱢ ᱠᱮᱫᱟ ᱵᱮᱱ ᱥᱩᱲᱟᱹ? ᱦᱮᱸ, ᱡᱚᱢ ᱦᱩᱭᱱᱟ᱾ ᱦᱮᱸ, ᱴᱷᱤᱠ᱾ ᱪᱟᱹᱞᱩ ᱦᱩᱭᱱᱟ᱾ ᱮᱭ, ᱵᱟᱝ, ᱜᱤᱫᱽᱨᱟᱹ ᱞᱟᱦᱟ ᱵᱟᱨ ᱞᱟᱭᱤᱱ ᱠᱚ ᱡᱚᱢ ᱦᱮᱸ᱾ ᱦᱮᱸ, ᱚᱸᱰᱮ᱾